100 ᱜᱚᱴᱟᱝ ᱢᱟᱪᱮᱛ ᱠᱚ ᱛᱟᱲᱟᱢ ᱠᱮᱜᱼᱟ ᱨᱟᱭᱨᱚᱝᱯᱩᱨ ᱠᱷᱚᱱ ᱳᱰᱤᱥᱟ ᱨᱤᱱᱤᱡ ᱢᱩᱠᱷᱭᱚᱢᱚᱱᱛᱨᱤ ᱱᱚᱵᱤᱱ ᱯᱚᱴᱱᱟᱭᱮᱠ ᱚᱲᱟᱜ ᱛᱮ᱾ ᱠᱷᱚᱵᱚᱨ ᱠᱷᱚᱱ ᱵᱟᱰᱟᱭ ᱟᱠᱟᱱᱟ ᱡᱮ 2007 ᱢᱚᱥᱤᱦᱟ ᱨᱮ ᱚᱠᱟ 100 ᱜᱚᱴᱟᱝ ᱢᱟᱪᱮᱛ ᱠᱚ ᱚᱞᱪᱤᱠᱤ, ᱥᱟᱱᱛᱟᱲᱤ ᱟᱨ ᱢᱩᱱᱰᱟᱹ ᱵᱷᱟᱥᱟᱛᱮ ᱢᱟᱪᱮᱛ ᱠᱚ ᱵᱟᱦᱮᱞ ᱞᱮᱱᱟ, 15 ᱵᱚᱨᱥᱚ ᱯᱩᱨᱟᱹᱣᱮᱱ ᱨᱮᱦᱚᱸ ᱱᱤᱛ ᱫᱷᱟᱹᱵᱤᱡ ᱥᱩᱫᱷᱟᱹ ᱩᱱᱠᱩᱣᱟᱜ ᱪᱮᱫ ᱦᱚᱸ ᱥᱚᱨᱠᱟᱨ ᱵᱟᱭ ᱠᱚᱭᱚᱜ ᱠᱟᱜ ᱠᱚᱣᱟ᱾ ᱵᱟᱝ ᱫᱚ ᱫᱚᱨᱢᱟ ᱜᱮ ᱰᱷᱮᱨᱮᱫ ᱛᱟᱠᱚ, ᱵᱟᱝ ᱫᱚ ᱢᱟᱪᱮᱛ ᱜᱮ ᱯᱟᱨᱢᱟᱱᱮᱱᱴᱮᱫ ᱠᱚ᱾ ᱱᱤᱛᱠᱟᱨ ᱡᱩᱜᱽ ᱨᱮ ᱱᱩᱱᱟᱹᱝ ᱠᱚᱢ ᱫᱚᱨᱢᱟ ᱛᱮ ᱟᱹᱥᱩᱞᱚᱜ ᱫᱚ ᱚᱦᱚᱣᱟᱱ ᱜᱮᱭᱟ᱾ ᱥᱚᱨᱠᱟᱨ ᱮᱴᱟᱜ ᱰᱤᱯᱟᱨᱴᱢᱮᱱᱴ ᱨᱤᱱ ᱪᱟᱹᱠᱨᱤ ᱠᱚ, ᱢᱟᱥᱴᱚᱨ ᱠᱚ ᱡᱚᱛᱚᱭ ᱯᱟᱨᱢᱟᱱᱮᱱᱴ ᱪᱟᱵᱟ ᱠᱮᱫ ᱠᱚᱣᱟ᱾ ᱤᱠᱷᱟᱹᱱ ᱱᱤᱛ ᱫᱷᱟᱹᱵᱤᱡ ᱱᱩᱠᱩ ᱚᱞᱪᱤᱠᱤ ᱛᱮ ᱡᱟᱦᱟᱸᱭ ᱢᱟᱪᱮᱛ ᱠᱚ ᱪᱟᱹᱠᱨᱤ ᱟᱠᱟᱫ, ᱩᱱᱠᱩ ᱫᱚ ᱱᱤᱛ ᱫᱷᱟᱹᱵᱤᱡ ᱫᱚᱨᱢᱟ ᱦᱚᱸ ᱵᱟᱭ ᱰᱷᱮᱨᱮᱫ ᱛᱟᱠᱚᱣᱟ ᱥᱮ ᱯᱟᱨᱢᱟᱱᱮᱱᱴ ᱦᱚᱸ ᱵᱟᱭ ᱯᱟᱨᱢᱟᱱᱮᱱᱴᱮᱫ ᱠᱚᱣᱟ᱾ ᱚᱱᱟ ᱠᱷᱟᱹᱛᱤᱨ ᱛᱮ ᱱᱩᱠᱩ ᱢᱟᱪᱮᱛ ᱠᱚ ᱱᱤᱛ ᱠᱚ ᱛᱟᱲᱟᱢ ᱟᱠᱟᱫᱼᱟ ᱯᱩᱠᱷᱩᱨᱤᱭᱟᱹ ᱟᱹᱛᱩ ᱠᱷᱚᱱ ᱱᱚᱵᱤᱱ ᱱᱤᱵᱟᱥ ᱫᱷᱟᱹᱵᱤᱡ᱾ ᱱᱚᱣᱟ ᱯᱚᱫᱚᱡᱟᱛᱨᱟ ᱨᱮᱫᱚ ᱵᱷᱚᱸᱡᱽ ᱫᱤᱥᱚᱢ ᱨᱤᱱ ᱟᱭᱢᱟ ᱜᱟᱱ ᱥᱚᱝᱜᱚᱴᱷᱚᱱ ᱦᱚᱸ ᱜᱚᱲᱚ ᱨᱮ ᱢᱮᱱᱟᱜ ᱠᱚᱣᱟ᱾ ᱡᱷᱟᱲᱠᱷᱚᱸᱰ ᱢᱩᱠᱛᱤ ᱢᱳᱨᱪᱟ, ᱢᱟᱥᱟ ᱟᱨᱢᱤ, ᱯᱮᱥᱟ, ᱟᱨᱦᱚᱸ ᱟᱹᱰᱤᱜᱟᱱ ᱜᱟᱶᱛᱟ ᱠᱚ ᱥᱟᱹᱢᱤᱞ ᱟᱠᱟᱱᱟ᱾ ᱢᱟ ᱛᱚᱵᱮ ᱠᱷᱟᱱ, ᱵᱤᱭᱩᱨᱳ ᱨᱤᱯᱳᱨᱴ, ᱨᱤᱞᱟᱹᱢᱟᱞᱟ ᱴᱤᱵᱷᱤ᱾